ᱠᱚ ᱡᱚᱦᱟᱨ ᱟᱨ ᱢᱤᱫ ᱡᱟᱭᱜᱟ ᱥᱟᱹᱜᱩᱱ ᱟᱛᱟᱝ ᱫᱟᱨᱟᱢ ᱢᱟᱞᱤᱠᱟ ᱭᱩᱴᱩᱵ ᱪᱮᱱᱮᱞ ᱛᱮ᱾ ᱟᱨ ᱱᱤᱛᱚᱜ ᱥᱮᱛᱟᱜ ᱵᱮᱲᱟ ᱨᱮᱱᱟᱜ ᱵᱞᱚᱜ ᱢᱟ ᱧᱮᱞ ᱟᱠᱟᱫ ᱯᱮ ᱱᱚᱣᱟ ᱨᱮᱱᱟᱜ ᱞᱟᱦᱟ ᱵᱷᱤᱰᱤᱭᱳ ᱨᱮ᱾ ᱦᱳᱭ᱾ ᱟᱨ ᱱᱤᱛᱚᱜ ᱚᱱᱟ ᱰᱮ ᱴᱟᱜ ᱜᱮ ᱠᱚᱱᱴᱤᱱᱤᱭᱩ ᱪᱟᱹᱞᱩᱜ ᱠᱟᱱᱟ᱾ ᱛᱮᱦᱮᱧ 6 ᱱᱟᱢᱵᱟᱨ ᱰᱮ ᱜᱮ ᱪᱟᱹᱞᱩᱜ ᱠᱟᱱᱟ ᱠᱚᱱᱴᱤᱱᱤᱭᱩ᱾ ᱟᱨ ᱱᱤᱛᱚᱜ ᱟᱹᱞᱤᱧ ᱱᱚᱣᱟ ᱱᱤᱞ ᱨᱮᱱᱟᱜ ᱡᱮ ᱚᱠᱟ ᱨᱩᱢ ᱨᱮ ᱛᱟᱦᱮᱱ ᱠᱟᱱ ᱛᱟᱹᱞᱤᱧ, ᱱᱚᱣᱟ ᱱᱤᱛᱚᱜ ᱪᱮᱠ ᱟᱣᱩᱴ ᱠᱟᱛᱮ ᱱᱤᱛᱚᱜ ᱩᱰᱩᱠ ᱦᱩᱭᱩᱜ ᱛᱟᱹᱞᱤᱧᱟ᱾ ᱟᱹᱞᱤᱧᱟᱜ ᱱᱤᱛᱚᱜ ᱢᱮᱱᱟᱜᱼᱟ ᱢᱮᱠᱨᱩᱡᱽ 11:30 ᱨᱮ, ᱢᱮᱱᱠᱷᱟᱱ ᱱᱤᱛᱚᱜ ᱫᱚ 8:45 ᱵᱟᱡᱟᱜ ᱠᱟᱱᱟ᱾ ᱱᱤᱛᱚᱜ ᱜᱮ ᱱᱚᱣᱟ ᱨᱩᱢ ᱪᱮᱠ ᱟᱣᱩᱴ ᱠᱚᱨᱟᱣ ᱠᱟᱛᱮ ᱠᱟᱹᱴᱤᱡ ᱫᱩᱲᱩᱵ ᱟᱹᱞᱤᱧ ᱱᱟᱦᱟᱜ᱾ ᱟᱨ ᱡᱷᱚᱛᱚ ᱠᱤᱪᱷᱩ ᱯᱮᱠᱤᱝ ᱦᱩᱭ ᱪᱟᱵᱟ ᱟᱠᱟᱫ ᱞᱤᱧ᱾ ᱱᱚᱣᱟ ᱫᱚ ᱤᱧᱟᱹᱜ ᱠᱟᱱᱟ, ᱱᱚᱣᱟ ᱫᱚ ᱥᱳᱱᱟᱜ ᱠᱟᱱᱟ, ᱱᱚᱣᱟ ᱫᱚ ᱠᱤᱪᱷᱩ ᱜᱤᱯᱷᱴ ᱠᱚ ᱠᱤᱨᱤᱧ ᱟᱠᱟᱫᱟᱹᱧ ᱚᱲᱟᱜ ᱦᱚᱲ ᱞᱟᱹᱜᱤᱫ, ᱠᱤᱪᱷᱩ ᱠᱚᱭᱮᱠᱴᱟ ᱜᱤᱯᱷᱴ ᱠᱚ ᱠᱤᱨᱤᱧ ᱟᱠᱟᱫᱟᱹᱧ᱾ ᱟᱨ ᱨᱩᱢ ᱱᱚᱝᱠᱟ ᱜᱮ ᱯᱩᱨᱟᱹ ᱯᱷᱟᱸᱠᱟ ᱠᱟᱛᱮ ᱪᱟᱞᱟᱜ ᱠᱟᱱᱟᱞᱤᱧ᱾ ᱮᱠᱪᱩᱭᱮᱞᱤ ᱱᱚᱣᱟ ᱨᱩᱢ ᱴᱟ ᱟᱹᱰᱤ ᱡᱳᱨ ᱠᱩᱥᱤ ᱠᱟᱱᱟᱞᱤᱧ, ᱟᱹᱰᱤ ᱡᱳᱨ ᱠᱩᱥᱤ ᱠᱟᱱᱟᱞᱤᱧ᱾ ᱱᱚᱣᱟ ᱨᱩᱢ ᱨᱮᱱᱟᱜ ᱥᱟᱨᱵᱷᱤᱥ ᱠᱚ ᱟᱹᱰᱤ ᱡᱳᱨ ᱠᱩᱥᱤ ᱠᱟᱱᱟᱧ᱾ ᱟᱨ ᱮᱠᱫᱚᱢ ᱣᱟᱠᱮᱵᱚᱞ ᱰᱤᱥᱴᱮᱱᱥ, ᱢᱟᱱᱮ ᱡᱮᱴᱤ ᱯᱟᱥᱮ ᱨᱮᱜᱮ ᱱᱚᱣᱟ ᱨᱩᱢ ᱴᱟ᱾ ᱱᱤᱛᱚᱜ ᱯᱩᱨᱟᱹ ᱦᱳᱴᱮᱞ ᱠᱷᱚᱱ ᱩᱰᱩᱠ ᱦᱩᱭᱱᱟᱞᱤᱧ ᱟᱨ ᱱᱚᱜᱼᱚᱭ ᱱᱚᱣᱟ ᱦᱳᱴᱮᱞ ᱨᱮᱜᱮ ᱛᱟᱦᱮᱸ ᱞᱮᱱ ᱛᱟᱦᱮᱱᱟᱞᱤᱧ᱾ ᱟᱨ ᱦᱳᱴᱮᱞ ᱠᱷᱚᱱ ᱡᱮᱴᱤ ᱫᱮᱠᱷᱟᱭ ᱯᱮᱭᱟᱹᱧ ᱛᱤᱱᱟᱹᱜ ᱥᱩᱨ ᱨᱮ, ᱮᱠᱫᱚᱢ ᱥᱩᱨ ᱨᱮ, ᱢᱟᱱᱮ ᱛᱟᱲᱟᱢ ᱠᱟᱛᱮ ᱜᱮ ᱥᱮᱱ ᱫᱟᱲᱮᱭᱟᱜᱼᱟ ᱞᱤᱧ ᱦᱟᱸᱜ᱾ ᱱᱚᱜᱼᱚᱭ ᱱᱚᱱᱛᱮ ᱨᱮ ᱦᱩᱭᱩᱜ ᱠᱟᱱᱟ ᱚᱱᱟ ᱡᱮᱴᱤ᱾ ᱟᱨ ᱧᱮᱞ ᱯᱮ, ᱟᱹᱰᱤᱜᱟᱱ ᱦᱚᱲ ᱫᱚ ᱚᱞᱨᱮᱰᱤ ᱥᱮᱴᱮᱨ ᱦᱩᱭ ᱠᱟᱱᱟ ᱠᱚ ᱟᱨ ᱟᱹᱰᱤᱜᱟᱱ ᱦᱤᱡᱩᱜ ᱠᱟᱱᱟ ᱠᱚ᱾ ᱟᱨ ᱥᱳᱱᱟ ᱫᱚ ᱡᱮᱦᱮᱛᱩ ᱜᱚᱦᱚᱲ ᱜᱚᱦᱚᱲ ᱛᱮ ᱤᱫᱤᱭᱮᱫᱼᱟ, ᱚᱱᱟ ᱠᱷᱟᱹᱛᱤᱨ ᱵᱟᱹᱭ ᱵᱟᱹᱭ ᱛᱮ ᱦᱤᱡᱩᱜ ᱠᱟᱱᱟᱭ ᱱᱟᱦᱟᱜ᱾ ᱱᱤᱛᱚᱜ ᱫᱚ ᱢᱮᱠᱨᱩᱡᱽ ᱟᱨ ᱟᱹᱞᱤᱧ ᱵᱟᱱᱟ ᱦᱚᱲ ᱫᱚ ᱢᱮᱠᱨᱩᱡᱽ ᱟᱨ ᱦᱟᱹᱱᱠᱩ ᱫᱚ ITT, ᱛᱚ ᱚᱱᱟ ᱠᱷᱟᱹᱛᱤᱨ ᱛᱮ ᱢᱤᱫ ᱥᱟᱝ ᱛᱮᱫᱚ ᱵᱟᱞᱮ ᱥᱮᱱᱚᱜ ᱟᱞᱮ ᱱᱟᱦᱟᱜ᱾ ᱛᱚ ᱤᱧ ᱟᱨ ᱥᱳᱱᱟ ᱞᱟᱦᱟ ᱩᱛᱟᱹᱨᱚᱜ ᱤᱧ, ᱟᱹᱞᱤᱧᱟᱜ ᱫᱚ 11:30 ᱨᱮ ᱟᱨ ᱩᱱᱠᱤᱱᱟᱜ ᱫᱚ 11:45 ᱨᱮ᱾ ᱟᱨ ᱢᱮᱠᱨᱩᱡᱽ ᱫᱚ ᱥᱮᱴᱮᱨ ᱦᱩᱭ ᱠᱟᱱᱟ, ᱱᱤᱛᱚᱜ ᱱᱚᱰᱮ ᱞᱟᱭᱤᱱ ᱞᱟᱜᱟᱣ ᱦᱩᱭᱩᱜᱼᱟ᱾ मात्र लाइन लगा के चलिए। ᱡᱚᱛᱚ ᱫᱟᱹᱲ ᱠᱮᱜᱼᱟ ᱠᱚ ᱱᱤᱛᱚᱜ ᱢᱮᱠᱨᱩᱡᱽ ᱨᱮ ᱫᱮᱡᱚᱜ ᱞᱟᱹᱜᱤᱫ᱾ ᱤᱧ ᱢᱟ ᱪᱮᱫ ᱫᱚ ᱵᱟᱝ ᱵᱩᱡᱷᱟᱹᱜ ᱤᱧ, ᱜᱤᱫᱽᱨᱟᱹ ᱠᱚ ᱨᱟᱜ ᱵᱟᱲᱟᱭᱟ ᱠᱚ, ᱤᱧ ᱢᱟ ᱟᱹᱲᱤᱥ ᱜᱮ ᱦᱮᱨᱮᱡ ᱠᱚ᱾ ᱟᱞᱚᱢ ᱞᱚᱜᱚᱱᱚᱜᱼᱟ᱾ ᱦᱳᱭ᱾ ᱡᱮᱱᱟᱨᱮᱞ ᱵᱚᱜᱤ ᱨᱮ ᱧᱮᱞ ᱟᱠᱟᱫ ᱯᱮ ᱥᱮ ᱵᱟᱝᱟ ᱡᱮ ᱞᱟᱦᱟᱨᱮ ᱪᱟᱞᱟᱣ ᱞᱮᱠᱷᱟᱱ ᱞᱟᱦᱟ ᱨᱮᱜᱮ ᱥᱤᱴ ᱫᱩᱲᱩᱵ ᱦᱩᱭᱩᱜᱼᱟ? ᱚᱱᱠᱟ ᱜᱮ᱾ ᱟᱨᱮ ᱥᱤᱴ ᱢᱟ ᱨᱤᱡᱟᱨᱵᱷ ᱜᱮᱭᱟ, ᱪᱟᱞᱟᱣ ᱠᱟᱛᱮ ᱥᱮᱭ ᱛᱚ ᱫᱩᱲᱩᱵ ᱦᱩᱭᱩᱜ ᱛᱟᱵᱚᱱᱟ᱾ ᱛᱚ ᱪᱮᱫᱟᱜ ᱞᱚᱜᱚᱱᱚᱜ ᱜᱮᱭᱟ ᱠᱚ? ᱟᱢ ᱜᱮ ᱛᱚ ᱫᱟᱹᱲ ᱠᱮᱜᱼᱟᱢ ᱩᱱᱠᱩ ᱧᱮᱞᱛᱮ, ᱟᱵᱟᱨ ᱟᱢ ᱜᱮ ᱞᱟᱹᱭᱮᱜᱼᱟᱢ, ᱦᱮᱸ? ᱧᱮᱞ ᱫᱟᱲᱮᱭᱟᱜ ᱠᱟᱱᱟ ᱯᱮ, ᱦᱟᱱᱟ ᱥᱟᱭᱤᱰ ᱠᱷᱚᱱ ᱡᱮ ᱩᱱᱠᱩ ᱦᱤᱡᱩᱜ ᱠᱟᱱᱟ ᱠᱚ, ᱩᱱᱠᱩ ᱫᱚ ᱦᱟᱱᱛᱮ ᱠᱷᱚᱱ ᱦᱮᱡ ᱮᱱᱟ ᱠᱚ᱾ ᱦᱳᱭ, ᱦᱮᱵᱞᱚᱠ ᱠᱷᱚᱱ, ᱵᱟᱝᱠᱷᱟᱱ ᱯᱳᱨᱴ ᱵᱞᱮᱭᱟᱨ ᱠᱷᱚᱱ, ᱦᱮᱵᱞᱚᱠ ᱠᱷᱚᱱ ᱜᱮ ᱯᱨᱟᱭ ᱛᱮ ᱦᱤᱡᱩᱜ ᱠᱟᱱᱟ ᱠᱚ᱾ ᱟᱨ ᱟᱹᱞᱤᱧ ᱫᱚ ᱱᱚᱰᱮ ᱠᱷᱚᱱ ᱥᱮᱱᱚᱜ ᱠᱟᱱᱟᱞᱤᱧ᱾ ᱱᱚᱜᱼᱚᱭ ᱱᱤᱛᱚᱜ ᱱᱩᱭ ᱞᱟᱜᱮᱡᱽ ᱛᱩᱞ ᱟᱠᱟᱭ᱾ ᱢᱟᱲᱟᱝ ᱟᱜ ᱵᱷᱤᱰᱤᱭᱳ ᱠᱚᱨᱮ ᱢᱟ ᱫᱮᱠᱷᱟ ᱠᱟᱜ ᱯᱮᱭᱟᱹᱧ, ᱱᱚᱝᱠᱟ ᱱᱤᱞ ᱟᱭᱞᱮᱱᱰ ᱨᱮᱱᱟᱜ ᱯᱩᱨᱟᱹ ᱫᱚᱨᱭᱟ ᱠᱚ ᱱᱚᱝᱠᱟ ᱧᱮᱞᱚᱜ ᱜᱮᱭᱟ᱾ ᱛᱚ ᱱᱚᱜᱼᱚᱭ ᱥᱮᱴᱮᱨ ᱦᱩᱭ ᱠᱟᱱᱟᱞᱤᱧ ᱢᱮᱠᱨᱩᱡᱽ, ᱱᱚᱣᱟ ᱨᱮ ᱪᱟᱞᱟᱜ ᱟᱹᱞᱤᱧ ᱱᱟᱦᱟᱜ᱾ ᱟᱨ ᱟᱹᱰᱤ ᱜᱟᱱ ᱦᱚᱲ ᱞᱟᱭᱤᱱ ᱟᱠᱟᱫ ᱠᱚ᱾ ᱠᱟᱹᱴᱤᱡ ᱠᱟᱹᱴᱤᱡ ᱫᱮᱠᱷᱟᱭ ᱯᱮᱭᱟᱹᱧ, ᱱᱚᱣᱟ ᱠᱚᱨᱮ ᱨᱮᱥᱴᱨᱤᱠᱥᱚᱱ ᱜᱮᱭᱟ, ᱩᱱᱟᱹᱜ ᱴᱟ ᱨᱮᱥᱴᱨᱤᱠᱥᱚᱱ ᱵᱟᱝᱟ, ᱛᱟ ᱦᱚᱸ ᱚᱞ ᱟᱠᱟᱱᱟ ᱡᱚᱠᱷᱚᱱ ᱢᱟᱱᱟ ᱦᱩᱭᱩᱜᱼᱟ᱾ ᱛᱚ ᱪᱚᱞᱚ ᱯᱩᱨᱟᱹ ᱵᱷᱤᱛᱨᱤ ᱨᱮ ᱥᱮᱴᱮᱨ ᱠᱟᱛᱮ ᱛᱟᱨᱯᱚᱨ ᱟᱵᱟᱨ ᱦᱤᱡᱩᱜ ᱠᱟᱱᱟᱞᱤᱧ ᱱᱟᱦᱟᱜ᱾ ᱱᱤᱛᱚᱜ ᱞᱟᱹᱜᱤᱫ ᱥᱟᱵ ᱢᱮ᱾ ᱚ, ᱯᱷᱟᱭᱱᱟᱞᱤ ᱥᱮᱴᱮᱨ ᱦᱩᱭ ᱠᱟᱱᱟᱞᱤᱧ᱾ ᱟᱨ ᱱᱤᱛᱚᱜ ᱥᱤᱴ ᱨᱮ ᱫᱩᱲᱩᱵ ᱦᱩᱭ ᱠᱟᱱᱟᱞᱤᱧ ᱱᱤᱛᱚᱜ᱾ ᱟᱨ ᱱᱤᱭᱟᱹ ᱵᱟᱨ ᱫᱚ ᱯᱩᱨᱟᱹ ᱥᱟᱢᱟᱝ ᱨᱮ, ᱥᱟᱢᱟᱝ ᱨᱮᱱᱟᱜ ᱵᱷᱤᱭᱩᱴᱟ ᱧᱮᱞ ᱜᱟᱱᱚᱜᱼᱟ ᱟᱨ ᱥᱟᱭᱤᱰ ᱠᱷᱚᱱ ᱦᱚᱸ ᱧᱮᱞ ᱜᱟᱱᱚᱜᱼᱟ᱾ ᱴᱷᱤᱠ ᱴᱷᱟᱠ ᱜᱮ ᱫᱩᱲᱩᱵ ᱟᱠᱟᱱᱟᱹᱧ᱾ ᱪᱚᱞᱚ ᱫᱮᱠᱷᱟ ᱡᱟᱠ ᱪᱮᱫ ᱦᱩᱭᱩᱜ ᱠᱟᱱᱟ᱾ ᱟᱨ ᱥᱳᱱᱟ ᱢᱟ ᱞᱟᱹᱭᱮᱫ ᱟᱭ ᱡᱮ ᱡᱟᱹᱯᱤᱫᱟᱭ ᱱᱟᱦᱟᱜ ᱱᱤᱛᱚᱜ ᱜᱮ ᱩᱱᱤ᱾ ᱟᱨ ᱤᱧ ᱫᱚ ᱨᱟᱱ ᱠᱚ ᱡᱚᱢ ᱵᱟᱲᱟ ᱠᱟᱛᱮ ᱜᱮ ᱦᱮᱡ ᱠᱟᱹᱱᱟᱹᱧ᱾ ᱤᱧ ᱦᱚᱸ ᱡᱚᱢ ᱟᱠᱟᱫᱟᱹᱧ᱾ ᱛᱚ ᱟᱥᱟᱭᱮᱫ ᱟᱹᱧ ᱱᱤᱛᱚᱜ ᱪᱮᱫ ᱦᱚᱸ ᱵᱟᱝ ᱦᱩᱭᱩᱜ ᱢᱟ᱾ ᱟᱨ ᱢᱟᱲᱟᱝ ᱫᱷᱟᱣ ᱢᱟ ᱧᱮᱞ ᱟᱠᱟᱫ ᱯᱮ ᱞᱟᱛᱟᱨ ᱨᱮ ᱫᱩᱲᱩᱵ ᱞᱮᱠᱷᱟᱱ ᱤᱧᱟᱹᱜ ᱪᱮᱫ ᱦᱩᱭᱩᱜ ᱜᱮᱭᱟ᱾ ᱱᱤᱭᱟᱹ ᱞᱟᱦᱟ ᱵᱷᱤᱰᱤᱭᱳ ᱨᱮ ᱧᱮᱞ ᱯᱮ, ᱯᱮᱭᱟ ᱯᱩᱱᱭᱟ ᱵᱷᱤᱰᱤᱭᱳ ᱨᱮ ᱵᱚᱫᱷᱮ, ᱞᱟᱦᱟ ᱨᱮ ᱡᱚᱛᱚ ᱢᱟᱱᱮ ᱯᱳᱨᱴ ᱵᱞᱮᱭᱟᱨ ᱴᱩ ᱦᱮᱵᱷᱞᱚᱠ ᱥᱮᱱᱚᱜ ᱠᱟᱱ ᱛᱟᱦᱮᱸᱫ᱾ ᱦᱳᱭ, ᱦᱳᱭ, ᱦᱳᱭ᱾ ᱧᱮᱞ ᱛᱟᱵᱚᱱ ᱯᱮ ᱩᱱᱤᱭᱟᱜ ᱚᱵᱚᱥᱛᱟ ᱤᱧ ᱨᱚᱠᱚᱢ᱾ ᱚᱱᱟᱜᱮ ᱵᱚᱛᱚᱨᱚᱜ ᱠᱟᱹᱱᱟᱹᱧ, ᱛᱚᱵᱮ ᱨᱟᱱ ᱢᱟ ᱡᱚᱢ ᱟᱠᱟᱫᱟᱹᱧ, ᱟᱥᱟᱭᱟᱹᱧ ᱪᱮᱫ ᱦᱚᱸ ᱵᱟᱝ ᱦᱩᱭᱩᱜᱼᱟ᱾ ᱧᱮᱞ ᱛᱟᱵᱚᱱ ᱯᱮ ᱱᱩᱭ ᱪᱮᱫ ᱪᱤᱠᱟᱹᱭᱮᱫᱼᱟ᱾ ᱱᱚᱣᱟ ᱫᱚ ᱟᱢ ᱞᱟᱹᱜᱤᱫ᱾ ᱟᱨᱮ ᱵᱟᱝᱟ, ᱱᱤᱭᱟᱹ ᱞᱟᱦᱟ ᱵᱟᱨ ᱵᱟᱝ ᱠᱚᱨᱟᱣ ᱠᱟᱹᱧ ᱢᱟᱱᱮ ᱱᱤᱭᱟᱹ ᱵᱟᱨ ᱦᱚᱸ ᱵᱟᱝ ᱠᱚᱨᱟᱭ᱾ ᱦᱮᱸ, ᱦᱮᱸ, ᱤᱧ ᱵᱟᱲᱟᱭ ᱠᱟᱹᱱᱟᱹᱧ, ᱦᱮᱸ᱾ ᱨᱟᱱ ᱡᱚᱢ ᱯᱚᱨᱮ ᱱᱚᱜᱼᱚᱭ ᱚᱵᱚᱥᱛᱟ᱾ ᱢᱮᱱᱫᱚ ᱵᱟᱨ ᱞᱚᱞᱟᱜ ᱠᱟᱱᱟ ᱟᱹᱰᱤ ᱜᱟᱱ᱾ ᱩᱱᱤ ᱚᱵᱚᱥᱛᱟ ᱧᱮᱞ ᱛᱟᱭ ᱯᱮ᱾ ᱦᱤᱡᱩᱜ ᱡᱚᱠᱷᱟ ᱦᱚᱸ ᱚᱵᱚᱥᱛᱟ, ᱨᱩᱣᱟᱹᱲ ᱡᱚᱠᱷᱟ ᱦᱚᱸ ᱥᱮᱢ ᱚᱵᱚᱥᱛᱟ᱾ ᱵᱟᱝᱟ, ᱵᱟᱝᱟ, ᱪᱮᱫ ᱦᱚᱸ ᱵᱟᱝ ᱵᱩᱡᱷᱟᱹᱜ, ᱴᱷᱤᱠ ᱴᱷᱟᱠ ᱜᱮ ᱢᱮᱱᱟᱹᱧᱟ᱾ ᱱᱤᱛᱚᱜ ᱜᱮ ᱡᱟᱥᱴ ᱟᱬᱜᱚᱭᱮᱱᱟᱞᱤᱧ ᱟᱨ ᱧᱮᱞ ᱫᱟᱲᱮᱭᱟᱜ ᱠᱟᱱᱟ ᱯᱮ ᱪᱮᱫ ᱚᱵᱚᱥᱛᱟ ᱯᱩᱨᱟᱹ᱾ ᱟᱨ ᱟᱞᱚᱯᱮ ᱞᱟᱹᱭᱟ, ᱟᱞᱚᱯᱮ ᱞᱟᱹᱭᱟ, ᱨᱟᱱ ᱡᱚᱢ ᱠᱟᱛᱮ ᱠᱳᱱᱳ ᱠᱟᱹᱢᱤ ᱵᱟᱝ ᱦᱩᱭ ᱞᱮᱱᱟ᱾ ᱢᱟᱱᱮ ᱠᱷᱟᱹᱞᱤ ᱵᱮᱡ ᱛᱮᱫ ᱵᱟᱝ ᱦᱩᱭ ᱞᱮᱱᱟ, ᱵᱟᱴ ᱵᱮᱡ ᱨᱮᱱᱟᱜ ᱯᱷᱤᱞ ᱫᱚ ᱛᱟᱦᱮᱸ ᱫᱚ ᱦᱩᱭ ᱞᱮᱱᱟ, ᱥᱮ ᱪᱮᱫ? ᱟᱞᱚᱢ ᱞᱟᱹᱭᱟ᱾ ᱢᱟᱱᱮ ᱨᱟᱱ ᱡᱚᱢ ᱠᱮᱜᱼᱟ ᱯᱮ, ᱪᱩᱯᱪᱟᱯ ᱡᱟᱹᱯᱤᱫ ᱧᱚᱜ ᱯᱮ᱾ ᱦᱳᱭ, ᱨᱟᱱ ᱡᱚᱢ ᱠᱟᱛᱮ ᱪᱩᱯᱪᱟᱯ ᱡᱟᱹᱯᱤᱫ ᱞᱮᱠᱷᱟᱱ ᱫᱚ ᱦᱩᱭ ᱠᱚᱜᱼᱟ᱾ ᱟᱨ ᱱᱤᱛᱚᱜ ᱫᱚ ᱟᱬᱜᱚᱭᱮᱱᱟᱞᱤᱧ, ᱚᱱᱮ ᱢᱮᱠᱨᱩᱡᱽ ᱧᱮᱞᱚᱜ ᱠᱟᱱᱟ ᱯᱟᱹᱪᱷᱞᱟᱹ ᱨᱮ᱾ ᱢᱟᱱᱮ ᱮᱠᱥᱯᱮᱨᱤᱢᱮᱱᱴ ᱦᱩᱭᱩᱜ ᱠᱟᱱᱟ ᱥᱮ, ᱡᱮ ᱪᱮᱫᱠᱟ ᱞᱮᱠᱷᱟᱱ ᱵᱮᱡ ᱵᱟᱝ ᱦᱩᱭᱩᱜᱼᱟ᱾ ᱦᱳᱭ, ᱦᱳᱭ᱾ ᱵᱟᱹᱞᱤᱧ ᱵᱟᱲᱟᱭᱟᱞᱤᱧ᱾ ᱛᱚ ᱟᱹᱞᱤᱧ ᱠᱟᱹᱴᱤᱡ ᱪᱩᱞᱩᱝ ᱞᱟᱦᱟ ᱦᱟᱛᱟᱲᱮᱜᱼᱟ ᱞᱤᱧ, ᱩᱱᱠᱩ ᱡᱮ ᱜᱨᱩᱯ, ᱩᱱᱠᱩ ᱫᱚ ᱠᱟᱹᱴᱤᱡ ᱛᱟᱭᱱᱚᱢ ᱛᱮ, ᱩᱱᱠᱩ ᱫᱚ ᱥᱮᱠᱮᱱᱰ ᱠᱨᱩᱡᱽ ᱛᱮ ᱦᱤᱡᱩᱜ ᱠᱟᱱᱟ ᱠᱚ᱾ ᱛᱚ ᱱᱤᱛᱚᱜ ᱢᱟ ᱵᱟᱝ ᱠᱚ ᱦᱟᱛᱟᱲ ᱤᱧ ᱨᱚᱦᱮᱫ ᱜᱮᱭᱟ ᱠᱚ ᱱᱟᱜ, ᱵᱟᱦᱨᱮ ᱩᱰᱩᱠ ᱠᱟᱛᱮ ᱫᱮᱠᱷᱟᱭ ᱯᱮ᱾ ᱛᱚ ᱧᱮᱞ ᱫᱟᱲᱮᱭᱟᱜ ᱠᱟᱱᱟ ᱯᱮ ᱚᱠᱟ ᱠᱷᱚᱱ ᱥᱴᱟᱨᱴ ᱞᱮᱜᱼᱟ ᱞᱤᱧ, ᱟᱵᱟᱨ ᱚᱸᱰᱮ ᱜᱮ ᱦᱮᱡ ᱥᱮᱴᱮᱨ ᱠᱟᱱᱟᱞᱤᱧ᱾ ᱱᱚᱣᱟ ᱫᱚ ᱯᱷᱟᱨᱥᱴ ᱵᱟᱞᱟ ᱦᱳᱴᱮᱞ ᱠᱟᱱᱟ, ᱟᱨ ᱯᱨᱚᱛᱷᱚᱢ ᱵᱟᱨ ᱫᱚ ᱵᱷᱤᱛᱤᱨ ᱨᱮ ᱛᱟᱦᱮᱸ ᱞᱮᱱᱟ, ᱵᱷᱤᱛᱤᱨ ᱨᱮᱱᱟᱜ ᱨᱩᱢ, ᱟᱨ ᱱᱤᱛᱚᱜ ᱫᱚ ᱞᱟᱹᱭᱮᱫᱼᱟ ᱠᱚ ᱵᱟᱦᱟᱨ ᱥᱮᱱ ᱢᱮᱱᱟᱜᱼᱟ᱾ ᱨᱩᱢ ᱛᱮ ᱥᱮᱴᱮᱨ ᱦᱩᱭ ᱱᱟᱞᱤᱧ᱾ ᱱᱤᱛᱚᱜ ᱫᱚ ᱥᱮᱢ ᱚᱱᱠᱟ ᱜᱮ, ᱠᱟᱹᱴᱤᱡ ᱟᱞᱜᱟ ᱵᱩᱡᱷᱟᱹᱜ ᱠᱟᱱᱟ ᱥᱮ, ᱱᱚᱝᱠᱟ ᱜᱮ ᱛᱟᱦᱮᱸ ᱞᱮᱱᱟ᱾ ᱰᱤᱡᱟᱭᱤᱱ ᱟᱞᱜᱟ᱾ ᱰᱤᱡᱟᱭᱤᱱ ᱫᱚ ᱟᱞᱜᱟ ᱜᱮᱭᱟ ᱠᱟᱹᱴᱤᱡ, ᱦᱳᱭ, ᱰᱤᱡᱟᱭᱤᱱ ᱟᱞᱜᱟ ᱜᱮᱭᱟ᱾ ᱰᱤᱡᱟᱭᱤᱱ ᱟᱞᱜᱟ ᱜᱮᱭᱟ᱾ ᱦᱳᱭ, ᱥᱮᱢ ᱚᱱᱟ, ᱢᱟᱱᱮ ᱚᱱᱟ ᱦᱳᱴᱮᱞ ᱨᱮᱜᱮ ᱱᱚᱣᱟ ᱰᱤᱡᱟᱭᱤᱱ ᱴᱟ ᱟᱞᱜᱟ ᱜᱮᱭᱟ᱾ ᱟᱨ ᱱᱤᱛᱚᱜ ᱫᱚ ᱡᱟᱹᱥᱛᱤ ᱵᱟᱹᱞᱤᱧ ᱵᱤᱞᱚᱢ ᱟᱹᱞᱤᱧ ᱱᱟᱦᱟᱜ, ᱱᱤᱛᱚᱜ ᱞᱚᱜᱚᱱ ᱞᱚᱜᱚᱱ ᱠᱟᱹᱴᱤᱡ ᱪᱩᱞᱩᱝ ᱯᱷᱨᱮᱥ ᱵᱟᱲᱟᱜ ᱟᱹᱞᱤᱧ, ᱫᱚᱛᱚ ᱠᱚᱫᱚ ᱵᱟᱹᱞᱤᱧ ᱪᱮᱧᱡᱽ ᱟᱹᱞᱤᱧ, ᱛᱩᱯᱩ ᱠᱟᱛᱮ ᱜᱮ ᱦᱮᱡ ᱠᱟᱱᱟᱞᱤᱧ᱾ ᱱᱤᱛᱚᱜ ᱞᱚᱜᱚᱱ ᱞᱚᱜᱚᱱ ᱩᱰᱩᱠ ᱟᱹᱞᱤᱧ ᱱᱟᱦᱟᱜ, ᱨᱟᱥᱛᱟ ᱨᱮ ᱡᱚᱢ ᱟᱹᱞᱤᱧ, ᱡᱚᱢ ᱠᱟᱛᱮ ᱛᱟᱨᱯᱚᱨ ᱨᱚᱥ ᱟᱭᱞᱮᱱᱰ ᱞᱟᱹᱜᱤᱫ ᱩᱰᱩᱠ ᱦᱩᱭᱩᱜᱼᱟ ᱱᱟᱦᱟᱜ᱾ ᱛᱚ ᱪᱚᱞᱚ ᱞᱚᱜᱚᱱ ᱞᱚᱜᱚᱱ ᱪᱮᱧᱡᱽ ᱠᱟᱛᱮ ᱟᱵᱟᱨ ᱦᱤᱡᱩᱜ ᱠᱟᱱᱟᱞᱤᱧ ᱱᱟᱦᱟᱜ, ᱢᱟᱱᱮ ᱠᱟᱹᱴᱤᱡ ᱯᱷᱨᱮᱥ ᱵᱟᱲᱟ ᱠᱟᱛᱮ ᱟᱵᱟᱨ ᱦᱤᱡᱩᱜ ᱠᱟᱱᱟᱞᱤᱧ ᱱᱟᱦᱟᱜ ᱵᱟᱱᱟ ᱦᱚᱲ᱾ ᱯᱩᱨᱟᱹ ᱯᱷᱨᱮᱥ ᱵᱟᱲᱟ ᱠᱟᱛᱮ ᱩᱰᱩᱠ ᱦᱩᱭᱱᱟᱞᱤᱧ, ᱴᱟᱭᱤᱢ ᱱᱚᱥᱴᱚ ᱨᱮᱱᱟᱜ ᱠᱳᱱᱳ ᱪᱟᱱᱥ ᱜᱮ ᱵᱟᱹᱱᱩᱜᱼᱟ᱾ ᱟᱨ ᱚᱞᱨᱮᱰᱤ 2ᱴᱟ ᱵᱟᱡᱟᱣ ᱦᱩᱭᱱᱟ, 2ᱴᱟ 7 ᱵᱟᱡᱟᱜ ᱠᱟᱱᱟ ᱱᱤᱛᱚᱜ, ᱧᱮᱞ ᱫᱟᱲᱮᱭᱟᱜ ᱠᱟᱱᱟ ᱯᱮ, ᱧᱮᱞᱚᱜ ᱠᱟᱱᱟ ᱥᱮ ᱵᱟᱝᱟ? ᱱᱤᱛᱚᱜ ᱫᱚ ᱱᱚᱣᱟ ᱫᱚ ᱦᱩᱭᱩᱜ ᱠᱟᱱᱟ ᱯᱳᱨᱴ ᱵᱞᱮᱭᱟᱨ ᱨᱮ ᱢᱤᱫᱴᱟᱝ ᱟᱵᱟᱨᱰᱤᱱ ᱵᱟᱡᱟᱨ᱾ ᱟᱨ ᱧᱮᱞ ᱫᱟᱲᱮᱭᱟᱜ ᱠᱟᱱᱟ ᱯᱮ, ᱟᱹᱰᱤ ᱜᱟᱱ ᱦᱚᱲ ᱠᱚ ᱢᱮᱱᱟᱜ ᱠᱚᱣᱟ ᱱᱚᱣᱟ ᱵᱟᱡᱟᱨ ᱨᱮ᱾ ᱯᱨᱟᱭ ᱛᱚ ᱵᱷᱤᱲ ᱛᱟᱦᱮᱱ ᱜᱮᱭᱟ ᱱᱚᱣᱟ ᱮᱨᱤᱭᱟ ᱴᱟ᱾ ᱟᱨ ᱱᱚᱰᱮ ᱢᱟᱱᱮ ᱯᱩᱡᱟᱹ ᱦᱩᱭᱩᱜ ᱠᱟᱱᱟ, ᱯᱩᱡᱟᱹ ᱠᱷᱟᱹᱛᱤᱨ ᱡᱚᱢᱟᱜ ᱠᱚ ᱮᱢᱚᱜ ᱠᱟᱱᱟ ᱠᱚ ᱠᱷᱤᱪᱩᱲᱤ᱾ ᱟᱫᱚᱧ ᱞᱟᱹᱭᱮᱫ ᱟᱹᱧ ᱪᱚᱞᱚ ᱵᱟᱝᱠᱷᱟᱱ ᱚᱱᱟ ᱥᱚᱲᱮ ᱫᱟᱠᱟ ᱜᱮ ᱡᱚᱢᱟᱞᱟᱝ, ᱯᱚᱭᱥᱟ ᱵᱟᱧᱪᱟᱜ ᱛᱟᱞᱟᱝᱟ᱾ ᱥᱮᱴᱮᱨ ᱦᱩᱭ ᱱᱟᱞᱤᱧ, ᱟᱹᱰᱤ ᱜᱟᱱ ᱵᱷᱤᱲ ᱜᱮᱭᱟ ᱱᱚᱰᱮ ᱢᱟ᱾ ᱱᱚᱣᱟᱴᱟᱜ᱾ ᱦᱳᱭ᱾ ᱛᱚ ᱛᱮᱦᱮᱧ ᱫᱚ ᱵᱷᱟᱹᱵᱤ ᱠᱮᱜᱼᱟ ᱞᱤᱧ ᱪᱤᱠᱮᱱ ᱵᱤᱨᱭᱟᱱᱤ ᱡᱚᱢ ᱞᱮᱜᱮ ᱞᱤᱧ, ᱟᱨ ᱵᱟᱹᱞᱤᱧ ᱡᱚᱢ ᱟᱠᱟᱫ ᱞᱤᱧ ᱟᱹᱰᱤ ᱫᱤᱱ ᱠᱷᱚᱱ᱾ ᱱᱤᱛᱚᱜ ᱫᱚ ᱦᱮᱡ ᱮᱱ ᱛᱟᱞᱮᱭᱟ᱾ ᱱᱚᱰᱮᱱᱟᱜ ᱵᱤᱨᱭᱟᱱᱤ ᱴᱨᱟᱭ ᱦᱩᱭᱩᱜᱼᱟ, ᱪᱮᱠᱟ ᱵᱩᱡᱷᱟᱹᱜ ᱠᱟᱱᱟ᱾ ᱦᱳᱭ᱾ ᱱᱚᱰᱮᱱᱟᱜ ᱵᱤᱨᱭᱟᱱᱤ ᱪᱮᱠᱟ ᱵᱩᱡᱷᱟᱹᱜᱼᱟ? ᱟᱞᱜᱟ ᱜᱮ ᱵᱟᱝ? ᱯᱩᱨᱟᱹ ᱟᱞᱜᱟ᱾ ᱟᱞᱮ ᱡᱮᱢᱛᱤ ᱵᱤᱨᱭᱟᱱᱤ ᱡᱚᱢ ᱟᱠᱟᱫ ᱞᱮ, ᱚᱱᱟ ᱫᱚ ᱥᱟᱣᱩᱛᱷ ᱤᱱᱰᱤᱭᱟᱱ ᱰᱤᱥ ᱴᱟᱭᱤᱯ ᱨᱮ ᱢᱮᱱᱟᱜᱼᱟ᱾ ᱛᱚ ᱦᱳᱭ, ᱨᱟᱭᱛᱟ ᱠᱚ ᱮᱢ ᱟᱠᱟᱫ ᱠᱚ, ᱵᱤᱨᱭᱟᱱᱤ ᱟᱨ ᱢᱤᱫᱴᱟᱝ ᱯᱞᱮᱴ ᱟᱹᱜᱩ ᱠᱮᱜᱼᱟᱭ᱾ ᱛᱚ ᱪᱚᱞᱚ ᱞᱚᱜᱚᱱ ᱞᱚᱜᱚᱱ ᱡᱚᱢ ᱞᱮᱜᱮ ᱞᱤᱧ, ᱞᱮᱴᱚᱜ ᱠᱟᱱᱟ ᱞᱤᱧ ᱵᱟᱝᱠᱷᱟᱱ᱾ ᱛᱚ ᱟᱨ ᱢᱤᱫ ᱡᱟᱭᱜᱟ ᱧᱮᱞ ᱫᱟᱲᱮᱭᱟᱜ ᱠᱟᱱᱟ ᱯᱮ, ᱱᱤᱛᱚᱜ ᱫᱚ ᱥᱮᱞᱩᱞᱟᱨ ᱡᱮᱞ ᱠᱨᱚᱥ ᱠᱟᱛᱮ ᱪᱟᱞᱟᱣ ᱠᱟᱱᱟ ᱥᱟᱢᱟᱝ ᱥᱮᱱ᱾ ᱡᱚᱢ ᱵᱟᱲᱟ ᱠᱚ ᱠᱚᱢᱯᱞᱤᱴ ᱦᱩᱭᱮᱱ ᱛᱟᱞᱤᱧ ᱠᱷᱟᱱ ᱱᱤᱛᱚᱜ ᱩᱰᱩᱠ ᱮᱱᱟᱞᱤᱧ᱾ ᱵᱟᱥ ᱠᱚ ᱧᱮᱞ ᱫᱟᱲᱮᱭᱟᱜ ᱠᱟᱱᱟ ᱯᱮ, ᱠᱞᱤᱱ ᱥᱤᱴᱤ ᱨᱮ ᱠᱞᱤᱱ ᱵᱟᱥ ᱱᱟ᱾ ᱦᱳᱭ᱾ ᱱᱚᱰᱮ ᱜᱮ ᱢᱤᱫᱴᱟᱝ ᱥᱟᱣᱩᱛᱷ ᱤᱱᱰᱤᱭᱟᱱ ᱦᱳᱴᱮᱞ ᱨᱮ ᱵᱨᱮᱠᱯᱷᱟᱥᱴ ᱠᱚᱨᱟᱣ ᱞᱮᱭᱟ ᱞᱤᱧ, ᱟᱹᱰᱤ ᱢᱚᱥᱛ ᱛᱟᱦᱮᱸ ᱞᱮᱱᱟ ᱚᱱᱟ ᱜᱳᱞ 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 ᱜᱩᱞᱜᱩᱞᱟ᱾ ᱟᱹᱞᱤᱧᱟᱜ ᱞᱟᱠ ᱠᱷᱟᱨᱟᱯ, ᱨᱚᱥ ᱟᱭᱞᱮᱱᱰ ᱵᱚᱱᱫ ᱦᱳ ᱪᱩᱠᱮ ᱦᱮᱸ᱾ ᱮᱠᱪᱩᱭᱮᱞᱤ ᱚᱱᱟ 1:30ᱴᱟ ᱵᱷᱤᱛᱤᱨ ᱨᱮᱜᱮ ᱵᱚᱱᱫᱚᱜ ᱜᱮᱭᱟ, ᱟᱹᱞᱤᱧ ᱛᱟᱣ ᱴᱨᱟᱭ ᱢᱟᱨᱟ ᱦᱮᱡ ᱞᱮᱱᱟᱞᱤᱧ᱾ ᱥᱳᱱᱟ ᱱᱤᱛᱚᱜ ᱡᱚᱢᱟᱭ ᱱᱚᱣᱟ᱾ ᱢᱳᱵᱟᱭᱤᱞ ᱫᱚ ᱠᱟᱱᱟ? ᱩᱱᱤ ᱠᱚᱞᱟᱭ ᱫᱚᱧ᱾ ᱥᱳᱱᱟ ᱚᱱᱠᱟ ᱵᱷᱟᱹᱵᱤ ᱞᱮᱭᱟ, ᱚᱱᱟ ᱫᱚ ᱵᱟᱝ ᱠᱟᱱᱟ, ᱚᱱᱟ ᱫᱚ ᱠᱟᱹᱴᱤᱡ ᱯᱷᱚᱛᱚ ᱯᱷᱚᱛᱚ ᱴᱟᱭᱤᱯ ᱛᱟᱦᱮᱱ ᱜᱮᱭᱟ, ᱦᱳᱣᱟᱭᱤᱴ ᱠᱟᱞᱟᱨ᱾ ᱯᱮ ᱫᱤᱱ, ᱯᱮ ᱫᱤᱱ ᱴᱟᱭᱤᱢ ᱧᱟᱢ ᱞᱮᱭᱟ ᱞᱤᱧ ᱯᱳᱨᱴ ᱵᱞᱮᱭᱟᱨ ᱨᱮ ᱠᱟᱴᱟ ᱞᱟᱹᱜᱤᱫ, ᱢᱮᱱᱠᱷᱟᱱ ᱯᱮ ᱫᱤᱱ ᱨᱮᱦᱚᱸ ᱢᱟᱱᱮ ᱵᱟᱝ ᱦᱩᱭ ᱞᱮᱱ ᱜᱮᱭᱟ ᱱᱚᱣᱟ ᱞᱟᱠ ᱪᱮᱛᱟᱱ ᱨᱮ ᱱᱟᱥᱤᱵ᱾ ᱱᱤᱞ ᱦᱮᱵᱞᱚᱠ ᱚᱠᱟ ᱠᱚ ᱵᱟᱹᱞᱤᱧ ᱯᱞᱟᱱ ᱟᱠᱟᱫ ᱞᱤᱧ, ᱚᱱᱟ ᱠᱚ ᱡᱚᱛᱚ ᱧᱮᱞ ᱪᱟᱵᱟ ᱠᱮᱫᱟ ᱞᱤᱧ᱾ ᱧᱮᱞ ᱪᱟᱵᱟ ᱠᱮᱫᱟ ᱞᱤᱧ᱾ ᱦᱳᱭ᱾ ᱛᱚ ᱚᱱᱟᱜᱮ ᱡᱚᱛᱚ ᱦᱚᱲᱟᱜ ᱡᱚᱛᱚ ᱠᱤᱪᱷᱩ ᱞᱟᱠ ᱨᱮ ᱵᱟᱝ ᱛᱟᱦᱮᱱ ᱜᱮᱭᱟ ᱥᱮ᱾ ᱛᱚ ᱪᱚᱞᱚ᱾ समुद्र के नीचे में किस तरफ है ना? सीधा ना? ᱛᱚ ᱚᱱᱟᱜᱮ ᱢᱚᱱᱮ ᱠᱚ ᱠᱷᱟᱨᱟᱯ ᱵᱟᱝ ᱠᱟᱛᱮ ᱟᱨᱚ ᱢᱤᱫᱴᱮᱱ ᱢᱤᱭᱩᱡᱤᱭᱟᱢ, ᱱᱚᱰᱮ ᱵᱟᱨᱭᱟ ᱯᱮᱭᱟ ᱢᱤᱭᱩᱡᱤᱭᱟᱢ ᱛᱟᱦᱮᱸ ᱞᱮᱱᱟ, ᱯᱨᱚᱛᱷᱚᱢ ᱫᱤᱱ ᱵᱟᱹᱞᱤᱧ ᱧᱮᱞ ᱞᱮᱜᱼᱟ ᱞᱤᱧ᱾ ᱛᱚ ᱴᱟᱭᱤᱢ ᱢᱟ ᱢᱮᱱᱟᱜ ᱜᱮᱭᱟ, ᱛᱚ ᱚᱱᱟ ᱠᱷᱟᱹᱛᱤᱨ ᱵᱷᱟᱹᱵᱤᱭᱮᱫᱼᱟ ᱞᱤᱧ ᱡᱮ ᱠᱟᱹᱴᱤᱡ ᱪᱩᱞᱩᱝ ᱢᱤᱭᱩᱡᱤᱭᱟᱢ ᱫᱟᱬᱟᱱ ᱦᱮᱡ ᱞᱮᱜᱮ ᱞᱤᱧ᱾ ᱟᱨ ᱪᱤᱠᱟᱹᱭᱟᱞᱤᱧ, ᱱᱤᱛᱚᱜ ᱢᱟ ᱯᱷᱨᱤ ᱜᱮᱭᱟᱞᱤᱧ᱾ ᱚᱴᱳ ᱵᱟᱞᱟ ᱠᱚ ᱠᱩᱞᱤ ᱠᱟᱛᱮ, ᱱᱚᱰᱮᱱᱟᱜ ᱦᱚᱲ ᱠᱚ ᱠᱩᱞᱤ ᱠᱟᱛᱮ, ᱱᱚᱣᱟ ᱢᱤᱭᱩᱡᱤᱭᱟᱢ ᱨᱮ, ᱟᱨ ᱵᱟᱝ ᱵᱟᱰᱟᱭ ᱢᱤᱭᱩᱡᱤᱭᱟᱢ ᱵᱷᱤᱛᱤᱨ ᱨᱮ ᱵᱷᱤᱰᱤᱭᱳ ᱮᱞᱟᱣ ᱤᱧᱟ ᱠᱚ ᱥᱮ ᱵᱟᱝᱟ, ᱛᱚ ᱵᱟᱦᱟᱨ ᱠᱷᱚᱱ ᱫᱮᱠᱷᱟ ᱠᱮᱫ ᱛᱤᱧ, ᱡᱩᱫᱤ ᱮᱞᱟᱣ ᱦᱩᱭᱩᱜ ᱠᱟᱱᱟ ᱛᱚ ᱵᱷᱤᱰᱤᱭᱳ ᱤᱧ ᱦᱟᱸᱜ, ᱟᱨ ᱵᱟᱝᱠᱷᱟᱱ ᱫᱚ ᱦᱮᱡ ᱠᱟᱛᱮ ᱞᱟᱹᱭ ᱟᱯᱮᱭᱟᱹᱧ ᱪᱮᱫ ᱪᱮᱫ ᱛᱟᱦᱮᱸ ᱞᱮᱱᱟ᱾ ᱞᱟᱹᱭ ᱢᱮ᱾ ᱚᱸᱰᱮ ᱤᱫᱤ ᱞᱮᱫ ᱯᱮᱭᱟᱹᱧ, ᱢᱤᱫ ᱡᱮᱠᱷᱟ ᱫᱮᱠᱷᱟ ᱟᱹᱜᱩ ᱠᱮᱫ ᱯᱮᱭᱟᱹᱧ᱾ ᱮᱠᱪᱩᱭᱮᱞᱤ ᱚᱸᱰᱮ ᱫᱚ ᱢᱤᱭᱩᱡᱤᱭᱟᱢ ᱫᱚ ᱵᱟᱝ ᱠᱟᱱᱟ, ᱚᱸᱰᱮ ᱫᱚ ᱮᱢᱯᱳᱨᱤᱭᱟᱢ ᱠᱟᱱᱟ᱾ ᱟᱨ ᱤᱧ ᱫᱚ ᱪᱟᱞᱟᱣ ᱠᱟᱛᱮ ᱞᱟᱹᱭ ᱤᱧ, ᱱᱚᱣᱟ ᱫᱚ ᱢᱤᱭᱩᱡᱤᱭᱟᱢ ᱠᱟᱱᱟ ᱠᱤ? ᱞᱮ᱾ ᱯᱷᱟᱭᱱᱟᱞᱤ ᱱᱚᱣᱟ ᱱᱟᱵᱷᱟᱞ ᱢᱮᱨᱤᱱ ᱢᱤᱭᱩᱡᱤᱭᱟᱢ ᱥᱟᱢᱩᱫᱨᱤᱠᱟ ᱢᱤᱫᱴᱤᱡ ᱢᱮᱱᱟᱜᱼᱟ, ᱡᱚᱴᱟ ᱠᱤ ᱟᱹᱞᱤᱧ ᱢᱤᱥ ᱞᱮᱜᱼᱟ ᱞᱤᱧ᱾ ᱛᱚ ᱚᱱᱟᱜᱮ ᱵᱷᱟᱹᱵᱤ ᱠᱮᱜᱼᱟ ᱞᱤᱧ ᱵᱚᱞᱚᱱᱟᱞᱤᱧ᱾ ᱯᱩᱨᱟᱹ ᱜᱟᱨᱰᱮᱱ ᱴᱟᱭᱤᱯ ᱨᱮ ᱵᱮᱱᱟᱣ ᱟᱠᱟᱫᱼᱟ ᱠᱚ᱾ ᱟᱨ ᱱᱚᱨᱛᱷ ᱵᱮ ᱞᱟᱭᱤᱴ ᱦᱟᱣᱩᱥ᱾ ᱱᱚᱣᱟ ᱫᱚ ᱢᱤᱫᱴᱤᱡ ᱱᱚᱨᱛᱷ ᱵᱮ, ᱢᱟᱱᱮ ᱞᱟᱭᱤᱴ ᱦᱟᱣᱩᱥ ᱴᱟᱭᱤᱯ ᱨᱮᱱᱟᱜ ᱢᱤᱫᱴᱤᱡ ᱵᱮᱱᱟᱣ ᱟᱠᱟᱫᱼᱟ ᱠᱚ ᱠᱟᱴ ᱨᱮ᱾ ᱟᱹᱰᱤ ᱪᱚᱨᱚᱠ ᱱᱚᱣᱟ ᱵᱟᱵᱮᱨ ᱛᱮ ᱵᱮᱱᱟᱣ ᱟᱠᱟᱫᱼᱟ ᱠᱚ, ᱱᱚᱜᱼᱚ ᱱᱟ ᱤᱭᱩᱱᱤᱠ ᱴᱟᱭᱤᱯ ᱨᱮ ᱵᱮᱱᱟᱣ ᱟᱠᱟᱫᱼᱟ ᱠᱚ᱾ ᱪᱟᱞᱟᱣ ᱢᱟ ᱵᱟᱹᱞᱤᱧ ᱪᱟᱞᱟᱣ ᱫᱟᱲᱮ ᱞᱮᱭᱟ ᱞᱤᱧ, ᱛᱚ ᱱᱚᱰᱮ ᱜᱮ ᱠᱟᱹᱴᱤᱡ ᱱᱟ ᱨᱮᱯᱞᱤᱠᱟ ᱧᱮᱞ ᱞᱮᱜᱮ ᱵᱚᱱ᱾ ᱪᱮᱫ ᱫᱚ ᱵᱟᱝ, ᱮᱢᱱᱤ ᱨᱩᱢ ᱵᱮᱱᱟᱣ ᱟᱠᱟᱫ᱾ ᱦᱳᱭ, ᱢᱤᱫᱴᱤᱡ ᱞᱟᱭᱤᱴ ᱦᱟᱣᱩᱥ ᱱᱚᱨᱛᱷ ᱵᱮ ᱨᱮ᱾ ᱟᱪᱪᱷᱟ, ᱚᱱᱟᱜᱮ ᱯᱷᱮᱢᱟᱥ ᱛᱟᱦᱮᱸ ᱞᱮᱱᱟ᱾ ᱳ ᱦᱳ ᱦᱳ ᱦᱳ᱾ ᱦᱳᱭ, ᱟᱹᱞᱤᱧ ᱢᱟ ᱟᱨᱦᱚᱸ ᱱᱚᱨᱛᱷ ᱵᱮ ᱵᱟᱹᱞᱤᱧ ᱥᱮᱱ ᱟᱠᱟᱱᱟᱞᱤᱧ, ᱨᱚᱥ ᱵᱮ ᱟᱭᱞᱮᱱᱰ᱾ ᱚᱱᱛᱮ ᱨᱚᱥ ᱵᱮ ᱟᱭᱞᱮᱱᱰ ᱟᱨ ᱱᱚᱨᱛᱷ ᱵᱮ ᱟᱭᱞᱮᱱᱰ ᱛᱟᱦᱮᱸ ᱞᱮᱱᱟ᱾ ᱢᱤᱥ ᱟᱠᱟᱱᱟ, ᱵᱟᱨᱭᱟ ᱜᱮ ᱢᱤᱥ ᱟᱠᱟᱱᱟ᱾ ᱱᱚᱨᱛᱷ ᱵᱮ ᱨᱮ ᱱᱚᱣᱟ ᱞᱟᱭᱤᱴ ᱦᱟᱣᱩᱥ ᱜᱮ ᱯᱷᱮᱢᱟᱥ ᱜᱮᱭᱟ ᱥᱮ ᱪᱮᱫ? ᱚᱱᱟ ᱨᱮᱱᱟᱜ ᱢᱤᱫᱴᱤᱡ ᱨᱮᱯᱞᱤᱠᱟ ᱫᱮᱠᱷᱟᱣ ᱟᱠᱟᱫᱼᱟ ᱠᱚ, ᱪᱮᱫᱠᱟ ᱧᱮᱞᱚᱜ ᱜᱮᱭᱟ᱾ ᱱᱚᱣᱟ ᱦᱩᱭᱩᱜ ᱠᱟᱱᱟ ᱚᱱᱟ ᱟᱡᱟᱜ ᱨᱮᱯᱞᱤᱠᱟ᱾ ᱱᱚᱣᱟ ᱡᱮ ᱫᱮᱠᱷᱟ ᱠᱮᱫ ᱯᱮᱭᱟᱹᱧ, ᱵᱩᱡᱷᱟᱹᱣ ᱠᱮᱫᱼᱟ ᱯᱮ ᱥᱮ? ᱚᱱᱮ ᱡᱮ 20 ᱴᱟᱠᱟ, ᱞᱟᱦᱟ 20 ᱴᱟᱠᱟ, ᱚᱱᱟ 20 ᱴᱟᱠᱟ ᱨᱮ ᱡᱮ ᱚᱱᱮ ᱡᱮ ᱛᱟᱭᱱᱚᱢ ᱯᱟᱥᱴᱟ ᱨᱮ ᱡᱮ ᱤᱢᱮᱡᱽᱴᱟ, ᱱᱚᱜᱼᱚ ᱱᱟ ᱟᱭᱞᱮᱱᱰ, ᱡᱮ ᱱᱚᱨᱛᱷ ᱵᱮ ᱟᱭᱞᱮᱱᱰ ᱨᱮᱱᱟᱜ ᱚᱱᱟ ᱞᱟᱭᱤᱴ ᱦᱟᱣᱩᱥ ᱯᱤᱠᱪᱟᱨ ᱜᱮ ᱫᱚᱦᱚ ᱞᱮᱱᱟ᱾ ᱛᱚ ᱩᱱᱤ ᱱᱟ ᱠᱤ ᱴᱩᱨ ᱜᱟᱭᱤᱰ ᱵᱮᱱᱟᱜ ᱠᱟᱱᱟᱭ᱾ ᱚᱱᱟᱜᱮ ᱧᱮᱞ ᱛᱟᱦᱮᱸ ᱞᱮᱱᱟ, ᱢᱮᱱᱠᱷᱟᱱ ᱢᱤᱥ ᱠᱮᱭᱟᱞᱤᱧ᱾ ᱟᱵᱟᱨ ᱦᱤᱡᱩᱜ ᱟᱹᱞᱤᱧ ᱦᱟᱸᱜ ᱚᱱᱟ ᱵᱟᱦᱟᱱᱟ ᱨᱮ᱾ ᱛᱚ ᱟᱨ ᱟᱹᱞᱤᱧ ᱦᱚᱸ ᱱᱚᱰᱮ ᱵᱷᱟᱜᱮ ᱠᱷᱟᱨᱟᱯ᱾ ᱦᱳᱭ, ᱱᱚᱰᱮ ᱩᱱᱠᱩ ᱱᱩᱠᱩ ᱫᱚ ᱥᱟᱱᱛᱟᱲᱤ ᱩᱱᱠᱩ ᱪᱤᱞᱤ? ᱟᱹᱫᱤᱵᱟᱹᱥᱤ᱾ ᱵᱳᱨᱴᱳᱝᱜᱟ ᱥᱮ ᱪᱮᱫ? ᱪᱮᱫ ᱦᱚᱸ ᱵᱟᱭ ᱵᱟᱰᱟᱭᱟ᱾ ᱟᱨ ᱱᱩᱭ ᱱᱟᱠᱤ ᱡᱷᱚᱛᱚ ᱵᱟᱰᱟᱭᱟ, ᱤᱧ ᱢᱮᱛᱟᱧ ᱠᱟᱱ ᱛᱟᱦᱮᱱᱟᱭ᱾ ᱱᱚᱣᱟ ᱫᱚ ᱱᱤᱠᱳᱵᱚᱨ ᱦᱚᱴ, ᱱᱚᱣᱟ ᱫᱚ ᱟᱱᱰᱟᱢᱟᱱ ᱱᱤᱠᱳᱵᱚᱨ ᱟᱭᱞᱮᱱᱰ᱾ ᱱᱚᱸᱰᱮ ᱠᱷᱚᱱ ᱢᱤᱫᱴᱟᱝ ᱢᱤᱫᱴᱟᱝ ᱵᱚᱞᱚ ᱛᱚᱨᱟᱜ ᱟᱵᱚᱱ᱾ ᱢᱟᱱᱮ 150 ᱵᱚᱨᱥᱚ, ᱢᱤᱞᱤᱭᱚᱱ ᱥᱮᱨᱢᱟ ᱞᱟᱦᱟᱨᱮ ᱪᱮᱫᱠᱟ ᱦᱩᱭ, ᱢᱟᱱᱮ ᱟᱭᱞᱮᱱᱰ ᱱᱚᱝᱠᱟ, ᱢᱟᱱᱮ ᱵᱷᱚᱞᱠᱟᱱᱳ ᱤᱨᱚᱯᱴ ᱞᱮᱱᱟ, ᱚᱱᱟ ᱵᱷᱚᱞᱠᱟᱱᱳ ᱤᱨᱚᱯᱴ ᱠᱟᱛᱮ ᱱᱤᱛᱚᱜ ᱡᱚ ᱟᱭᱞᱮᱱᱰ ᱵᱮᱱᱟᱣ ᱟᱠᱟᱱᱟ, ᱚᱱᱟ ᱫᱮᱠᱷᱟ ᱟᱠᱟᱫ ᱠᱚ ᱪᱮᱫᱠᱟ ᱠᱨᱤᱭᱮᱴ ᱮᱱᱟ ᱵᱟᱹᱭ ᱵᱟᱹᱭ ᱛᱮ᱾ ᱱᱚᱝᱠᱟ ᱟᱹᱰᱤᱜᱟᱱ ᱠᱤᱪᱷᱩ ᱤᱱᱯᱷᱚᱨᱢᱮᱥᱚᱱ ᱢᱮᱱᱟᱜ ᱜᱮᱭᱟ ᱱᱚᱰᱮ᱾ ᱟᱯᱮ ᱦᱮᱡ ᱞᱮᱠᱷᱟᱱ ᱱᱚᱰᱮ ᱡᱟᱨᱣᱟ ᱨᱮᱱᱟᱜ ᱯᱩᱨᱟᱹ ᱠᱟᱹᱦᱱᱤ ᱠᱚ ᱚᱞ ᱢᱮᱱᱟᱜᱼᱟ᱾ ᱟᱱᱫᱟᱢᱟᱱ ᱨᱮ ᱜᱨᱟᱥᱞᱮᱱᱰ ᱢᱮᱱᱟᱜᱼᱟ, ᱢᱮᱱᱜᱨᱳᱵᱷ ᱯᱷᱚᱨᱮᱥᱴ ᱢᱮᱱᱟᱜᱼᱟ, ᱨᱮᱱ ᱯᱷᱚᱨᱮᱥᱴ ᱢᱮᱱᱟᱜᱼᱟ ᱟᱨ ᱰᱮᱥᱤᱰᱩᱣᱟᱥ ᱯᱷᱚᱨᱮᱥᱴ᱾ ᱛᱚ ᱱᱚᱣᱟ ᱯᱩᱱᱭᱟ ᱯᱷᱚᱨᱮᱥᱴ᱾ ᱯᱩᱱᱭᱟ ᱯᱷᱚᱨᱮᱥᱴ ᱢᱮᱱᱟᱜᱼᱟ᱾ ᱦᱳᱭ᱾ ᱢᱤᱫᱴᱤᱡ ᱢᱟ ᱠᱷᱟᱹᱞᱤ ᱜᱷᱟᱥ ᱜᱮ ᱢᱮᱱᱟᱜᱼᱟ, ᱢᱮᱱᱜᱨᱳᱵᱷ ᱢᱟᱱᱮ ᱫᱟᱜ ᱨᱮᱦᱚᱸ ᱚᱱᱟ ᱫᱟᱨᱮ ᱦᱩᱭᱩᱜ ᱜᱮᱭᱟ᱾ ᱦᱳᱭ᱾ ᱮᱠᱪᱩᱭᱮᱞᱤ ᱡᱚᱝᱜᱚᱞ ᱮᱨᱤᱭᱟ ᱛᱮ ᱵᱟᱠᱚ ᱮᱞᱟᱣ ᱜᱮᱭᱟ ᱠᱚ, ᱛᱚ ᱨᱮᱱ ᱯᱷᱚᱨᱮᱥᱴ ᱟᱨ ᱱᱚᱣᱟ ᱵᱟᱨᱭᱟ ᱫᱚ ᱵᱟᱹᱞᱤᱧ ᱥᱮᱱ ᱟᱠᱟᱱᱟᱞᱤᱧ᱾ ᱦᱳᱭ, ᱟᱨ ᱱᱚᱰᱮ ᱵᱟᱴᱟᱨᱯᱷᱞᱟᱭ ᱨᱮᱱᱟᱜ ᱵᱷᱮᱨᱤᱭᱮᱱᱴ ᱠᱚ ᱮᱢ ᱠᱟᱛᱮ ᱚᱞ ᱟᱠᱟᱫ ᱠᱚ᱾ ᱦᱳᱭ᱾ ᱛᱤᱛᱞᱤ᱾ ᱦᱳᱭ, ᱟᱨ ᱱᱚᱣᱟ ᱫᱚ, ᱱᱚᱰᱮ ᱫᱚ ᱨᱚᱵᱚᱨ ᱚᱰᱚᱠ ᱯᱨᱚᱰᱟᱠᱥᱚᱱ ᱦᱩᱭᱩᱜ ᱜᱮᱭᱟ᱾ ᱦᱳᱭ, ᱪᱮᱫ ᱨᱚᱵᱚᱨ? ᱱᱚᱰᱮ ᱟᱹᱰᱤ ᱜᱟᱱ ᱯᱨᱚᱠᱟᱨ ᱢᱮᱱᱟᱜᱼᱟ, ᱧᱮᱞ ᱢᱮ᱾ ᱟᱪᱪᱷᱟ, ᱟᱪᱪᱷᱟ᱾ ᱴᱤᱢᱵᱟᱨ ᱚᱯᱷ ᱟᱱᱰᱟᱢᱟᱱ ᱱᱤᱱᱟᱹᱜ ᱵᱷᱮᱨᱟᱭᱴᱤ ᱨᱚᱵᱟᱨ ᱫᱟᱨᱮ ᱵᱟᱝ? ᱦᱳᱭ᱾ ᱟᱪᱪᱷᱟ, ᱪᱚᱞᱚ ᱮᱵᱟᱨ ᱯᱟᱥᱮᱨ ᱥᱮᱠᱥᱚᱱ ᱪᱚᱞᱚ᱾ ᱟᱪᱪᱷᱟ, ᱦᱟᱹᱠᱩ ᱢᱮᱱᱟᱜᱼᱟ ᱱᱚᱰᱮ᱾ ᱤᱧ ᱠᱟᱹᱴᱤᱡ ᱪᱩᱞᱩᱝ ᱰᱤᱥᱴᱟᱨᱵ ᱮᱫ ᱯᱮᱭᱟᱹᱧ᱾ ᱞᱟᱦᱟ ᱵᱷᱤᱰᱤᱭᱳ ᱨᱮ ᱵᱟᱝ ᱫᱮᱠᱷᱟᱣ ᱯᱮ ᱛᱟᱦᱮᱱᱟ ᱡᱮ ᱱᱮᱪᱟᱨᱟᱞ ᱵᱨᱤᱡᱽ ᱛᱮ ᱪᱟᱞᱟᱣ ᱞᱮᱱᱟᱞᱮ ᱱᱤᱞ ᱨᱮ, ᱱᱤᱞ ᱨᱮ᱾ ᱚᱱᱟ ᱨᱮᱱᱟᱜ ᱡᱮ ᱠᱚᱨᱟᱞ, ᱤᱧ ᱡᱮ ᱵᱷᱩᱞ ᱤᱱᱯᱷᱚᱨᱢᱮᱥᱚᱱ ᱮᱢ ᱞᱮᱫ ᱯᱮᱭᱟᱹᱧ ᱡᱮ ᱱᱚᱣᱟ ᱠᱚᱫᱚ ᱫᱷᱤᱨᱤ, ᱫᱷᱤᱨᱤ, ᱫᱷᱤᱨᱤ᱾ ᱚᱱᱟ ᱮᱠᱪᱩᱭᱮᱞᱤ ᱫᱷᱤᱨᱤ ᱫᱚ ᱵᱟᱝ ᱠᱟᱱᱟ᱾ ᱱᱩᱠᱩ ᱜᱮ ᱮᱠᱪᱩᱭᱮᱞᱤ ᱰᱮᱰ ᱯᱚᱨᱮ ᱱᱚᱝᱠᱟ ᱥᱴᱨᱚᱝ ᱩᱛᱟᱹᱨᱚᱜ ᱜᱮᱭᱟ ᱠᱚ᱾ ᱦᱳᱭ᱾ ᱱᱩᱠᱩ ᱱᱤᱭᱮ ᱜᱮ ᱚᱱᱟ ᱡᱮ ᱫᱷᱤᱨᱤ ᱴᱟᱭᱤᱯ ᱨᱮ ᱵᱮᱱᱟᱣ ᱟᱠᱟᱱᱟ᱾ ᱛᱚ ᱫᱮᱠᱷᱟ ᱠᱚ ᱡᱚᱛᱚ ᱫᱮᱠᱷᱟ᱾ ᱨᱮᱱᱟᱜ ᱫᱮᱠᱷᱟ ᱠᱮᱫ ᱯᱮ, ᱟᱨ ᱠᱳᱨᱟᱞ ᱨᱮᱱᱟᱜ ᱵᱷᱮᱨᱤᱭᱮᱱᱴ ᱫᱮᱠᱷᱟ ᱠᱮᱫ ᱯᱮ᱾ ᱟᱨ ᱱᱤᱛᱚᱜ ᱫᱚ ᱵᱚᱞᱚᱱ ᱠᱟᱱᱟ ᱵᱚᱱ ᱥᱮᱞ, ᱢᱟᱱᱮ ᱚᱱᱟ ᱨᱚᱠᱚᱡ ᱜᱚᱝᱜᱷᱟ ᱚᱱᱠᱟ ᱴᱟᱭᱤᱯ᱾ ᱦᱳᱭ, ᱟᱵᱚ ᱫᱚ ᱨᱚᱠᱚᱡ ᱜᱚᱝᱜᱷᱟ ᱞᱟᱹᱭ ᱞᱮᱠᱷᱟᱱ ᱵᱩᱡᱷᱟᱹᱣ ᱫᱟᱲᱮᱭᱟᱜᱼᱟ ᱠᱚ᱾ ᱵᱟᱯ ᱨᱮ᱾ ᱛᱤᱱᱟᱹᱜ ᱵᱷᱮᱨᱤᱭᱮᱱᱴ ᱢᱮᱱᱟᱜᱼᱟ᱾ ᱦᱩᱭᱱᱟ, ᱯᱩᱨᱟᱹ ᱫᱮᱠᱷᱟᱣ ᱟᱯᱮ ᱠᱟᱱ ᱛᱟᱦᱮᱱᱟᱞᱤᱧ᱾ ᱞᱟᱥᱴ ᱨᱮᱫᱚ ᱮᱱᱛᱷᱨᱳᱯᱳᱞᱚᱡᱤᱥᱴ, ᱢᱟᱱᱮ ᱩᱱᱠᱩᱣᱟᱜ ᱞᱟᱭᱤᱯᱷ ᱥᱴᱟᱭᱤᱞ ᱫᱮᱠᱷᱟᱣᱮᱫ ᱛᱟᱦᱮᱱᱟᱠᱚ ᱡᱮ ᱪᱮᱫᱠᱟ ᱛᱟᱦᱮᱱ ᱜᱮᱭᱟ ᱠᱚᱱᱰᱤᱥᱚᱱ᱾ ᱟᱨ ᱱᱤᱛᱚᱜ ᱫᱚ ᱱᱚᱣᱟ ᱠᱷᱟᱹᱛᱤᱨ ᱛᱮ ᱰᱮᱢᱳ, ᱡᱮ ᱟᱵᱚ ᱤᱱᱰᱤᱭᱟᱱ ᱟᱨᱢᱤ ᱰᱤᱯᱷᱮᱱᱥ ᱞᱟᱦᱟᱨᱮ ᱡᱮᱢᱛᱤ ᱴᱮᱝᱠ ᱠᱚ ᱤᱭᱩᱡᱽ ᱵᱟᱲᱟᱭᱮᱫ ᱛᱟᱦᱮᱱᱟᱠᱚ, ᱢᱤᱫᱴᱤᱡ ᱫᱚᱦᱚ ᱠᱟᱜᱼᱟ ᱠᱚ ᱢᱤᱫᱴᱤᱡ ᱟᱵᱚᱣᱟᱜ ᱳᱞᱰ ᱢᱮᱥᱤᱱ᱾ ᱟᱫᱚ ᱴᱮᱝᱠ, ᱢᱟᱲᱟᱝ ᱴᱮᱝᱠ, ᱢᱟᱨᱮ ᱢᱟᱨᱮ ᱴᱮᱝᱠ, ᱟᱨ ᱚᱱᱟ ᱫᱚ ᱢᱤᱥᱟᱭᱤᱞ᱾ ᱚᱱᱟ ᱢᱤᱫᱴᱤᱡ ᱵᱞᱩ ᱦᱳᱭᱮᱞ ᱨᱮᱱᱟᱜ ᱢᱤᱫᱴᱤᱡ ᱠᱚᱯᱤ ᱴᱟᱭᱤᱯ ᱨᱮ ᱵᱮᱱᱟᱣ ᱠᱟᱜᱼᱟ ᱠᱚ, ᱚᱨᱤᱡᱤᱱᱟᱞ ᱫᱚ ᱵᱟᱝ ᱠᱟᱱᱟ᱾ ᱛᱚ ᱟᱯᱮ ᱢᱟ ᱵᱟᱲᱟᱭ ᱜᱮᱭᱟ ᱯᱮ, ᱟᱯᱮ ᱥᱟᱶᱛᱮ ᱥᱮᱭᱟᱨ ᱠᱟᱜ ᱯᱮᱭᱟᱹᱧ, ᱟᱹᱞᱤᱧᱟᱜ ᱞᱟᱠ ᱠᱷᱟᱨᱟᱯ ᱠᱷᱟᱹᱛᱤᱨ ᱛᱮ ᱨᱚᱥ ᱟᱭᱞᱮᱱᱰ ᱢᱟ ᱠᱮᱱᱥᱮᱞ ᱮᱱᱟ᱾ ᱦᱳᱭ, ᱟᱞᱚ ᱯᱮ ᱞᱟᱹᱭᱟ᱾ ᱨᱚᱥ ᱟᱭᱞᱮᱱᱰ, ᱱᱚᱨᱛᱷ ᱵᱮ ᱟᱭᱞᱮᱱᱰ, ᱱᱚᱣᱟ ᱵᱟᱨᱭᱟ ᱛᱮ ᱟᱱᱫᱟᱢᱟᱱ ᱱᱤᱠᱳᱵᱚᱨ ᱨᱮ ᱛᱟᱦᱮᱸ ᱫᱚ ᱦᱩᱭᱮᱱ ᱛᱟᱹᱞᱤᱧᱟ᱾ ᱱᱮᱠᱥᱴ ᱟᱵᱟᱨ ᱦᱤᱡᱩᱜ ᱟᱹᱞᱤᱧ ᱦᱟᱸᱜ ᱚᱱᱟ ᱞᱟᱹᱜᱤᱫ᱾ ᱛᱟᱦᱞᱮ ᱪᱟᱸᱫᱚ ᱵᱚᱸᱜᱟ ᱞᱟᱹᱭ ᱠᱮᱜᱼᱟ ᱡᱮ ᱟᱨ ᱛᱤᱥ ᱦᱚᱸ ᱦᱤᱡᱩᱜ ᱵᱤᱱ᱾ ᱦᱳᱭ᱾ ᱱᱤᱭᱟᱹ ᱡᱟᱠᱷᱟᱨ ᱡᱷᱚᱛᱚ ᱫᱟᱬᱟ ᱞᱮᱠᱷᱟᱱ ᱟᱫᱚ ᱵᱟᱹᱵᱤᱱ ᱦᱤᱡᱩᱜᱼᱟ᱾ ᱛᱚ ᱚᱱᱟ ᱠᱷᱟᱹᱛᱤᱨ ᱱᱩᱭ ᱫᱚ ᱵᱟᱝ ᱟᱹᱜᱩ ᱛᱟᱨᱟᱭᱤᱧ᱾ ᱟᱪᱪᱷᱟ, ᱟᱪᱪᱷᱟ, ᱟᱪᱪᱷᱟ᱾ ᱛᱚ ᱜᱤᱫᱽᱨᱟᱹ ᱠᱚ ᱟᱹᱜᱩ ᱛᱟᱨᱟᱭᱟ ᱦᱟᱸᱜ᱾ ᱴᱟᱭᱤᱢ ᱢᱟ ᱛᱟᱦᱮᱸ ᱞᱮᱱᱟ, ᱚᱱᱟ ᱠᱷᱟᱹᱛᱤᱨ ᱛᱮ ᱜᱚᱴᱟ ᱟᱱᱫᱟᱢᱟᱱ ᱱᱤᱠᱳᱵᱚᱨ ᱦᱩᱰᱤᱧ ᱥᱟ ᱡᱟᱭᱜᱟ ᱨᱮ ᱧᱮᱞ ᱞᱟᱹᱜᱤᱫ ᱟᱹᱞᱤᱧ ᱱᱚᱣᱟ ᱢᱤᱭᱩᱡᱤᱭᱟᱢ ᱨᱮ ᱦᱮᱡ ᱞᱮᱱᱟᱞᱤᱧ᱾ ᱢᱟᱱᱮ ᱢᱤᱭᱩᱡᱤᱭᱟᱢ ᱢᱤᱥ ᱛᱟᱦᱮᱸ ᱞᱮᱱᱟ᱾ ᱯᱞᱟᱱ ᱨᱮ ᱢᱟᱲᱟᱝ ᱠᱷᱚᱱ ᱜᱮ ᱛᱟᱦᱮᱸ ᱞᱮᱱᱟ, ᱠᱤᱱᱛᱩ ᱵᱷᱟᱵᱤ ᱠᱮᱜᱼᱟ ᱞᱤᱧ ᱡᱮ ᱵᱟᱝᱟ, ᱨᱚᱥ ᱟᱨ ᱱᱚᱨᱛᱷ ᱵᱮ ᱟᱞᱟᱜᱽ ᱜᱮ ᱯᱨᱟᱭᱳᱨᱤᱴᱤ, ᱥᱮᱞᱩᱞᱟᱨ ᱡᱮᱞ ᱯᱨᱟᱭᱳᱨᱤᱴᱤ᱾ ᱦᱳᱭ᱾ ᱛᱚ ᱟᱯᱮ ᱡᱩᱫᱤ ᱦᱤᱡᱩᱜ ᱠᱟᱱᱟ ᱯᱮ ᱟᱱᱫᱟᱢᱟᱱ ᱱᱤᱠᱳᱵᱚᱨ, ᱛᱚ ᱢᱤᱫ ᱡᱮᱠᱷᱟ ᱱᱚᱣᱟ ᱢᱤᱭᱩᱡᱤᱭᱟᱢ ᱵᱷᱤᱡᱤᱴ ᱛᱟᱵᱚᱱ ᱯᱮ᱾ ᱱᱚᱰᱮ ᱱᱚᱣᱟ ᱟᱱᱫᱟᱢᱟᱱ ᱱᱤᱠᱳᱵᱚᱨ ᱨᱮᱱᱟᱜ ᱯᱩᱨᱟᱹ ᱜᱚᱴᱟ ᱰᱤᱴᱮᱞᱥ ᱟᱯᱮ 1 ᱜᱷᱚᱱᱴᱟ ᱵᱷᱤᱛᱤᱨ 1 ᱜᱷᱚᱱᱴᱟ ᱨᱮᱜᱮ ᱵᱟᱲᱟᱭ ᱧᱟᱢᱟ ᱯᱮ᱾ ᱧᱟᱢᱟ ᱯᱮ ᱱᱚᱰᱮᱱᱟᱜ ᱦᱚᱲ ᱪᱮᱫ ᱞᱮᱠᱟ ᱛᱟᱦᱮᱱᱟ, ᱴᱨᱟᱭᱤᱵ ᱛᱟᱦᱮᱱ ᱠᱟᱱᱟ ᱠᱚ, ᱪᱮᱫ ᱠᱚ ᱱᱚᱰᱮ ᱯᱷᱮᱢᱟᱥ ᱜᱮᱭᱟ᱾ ᱦᱳᱭ, ᱪᱮᱫ ᱪᱮᱫ ᱥᱮᱞ ᱧᱟᱢᱚᱜ ᱜᱮᱭᱟ, ᱠᱳᱨᱟᱞ ᱧᱟᱢᱚᱜ ᱜᱮᱭᱟ, ᱡᱷᱚᱛᱚ ᱠᱤᱪᱷᱩ ᱨᱮᱱᱟᱜ ᱰᱤᱴᱮᱞᱥ ᱢᱮᱱᱟᱜᱼᱟ᱾ ᱛᱚ ᱦᱳᱭ, ᱛᱮᱦᱮᱧᱟᱜ ᱵᱷᱤᱰᱤᱭᱳ ᱢᱟ ᱟᱹᱰᱤ ᱥᱮᱬᱟ ᱤᱫᱤᱭᱮᱱᱟ, ᱥᱮᱭ ᱱᱤᱱ ᱠᱷᱚᱱ ᱥᱴᱟᱨᱴ ᱟᱠᱟᱫ ᱞᱤᱧ᱾ ᱵᱟᱹᱞᱤᱧ ᱵᱟᱲᱟᱭᱟᱞᱤᱧ ᱛᱤᱱᱟᱹᱝ ᱥᱮᱬᱟ ᱟᱠᱟᱱᱟ, ᱚᱱᱟ ᱮᱰᱤᱴ ᱦᱩᱭ ᱯᱚᱨᱮ ᱱᱟᱜ ᱵᱟᱲᱟᱭ ᱧᱟᱢᱟᱞᱤᱧ᱾ ᱛᱚ ᱛᱮᱦᱮᱧᱟᱜ ᱞᱟᱹᱜᱤᱫ ᱫᱟᱬᱟᱱ ᱱᱩᱱ ᱴᱩᱠᱩ ᱜᱮ᱾ ᱱᱤᱛᱚᱜ ᱫᱚ ᱪᱮᱫ ᱫᱚ ᱵᱟᱹᱞᱤᱧ ᱪᱤᱠᱟᱹᱭᱟᱞᱤᱧ, ᱱᱤᱛᱚᱜ ᱫᱚ ᱨᱩᱢ ᱛᱮ ᱥᱮᱴᱮᱨᱚᱜ ᱟᱹᱞᱤᱧ᱾ ᱠᱟᱨᱚᱱ ᱨᱮᱥᱴ ᱵᱟᱲᱟ ᱠᱚ ᱢᱮᱱᱟᱜᱼᱟ, ᱞᱟᱜᱟᱛᱟᱨ 5-6 ᱫᱤᱱ ᱫᱚ ᱛᱟᱲᱟᱢ ᱨᱮᱜᱮ ᱢᱮᱱᱟᱜ ᱞᱤᱧᱟ, ᱫᱟᱬᱟᱱ ᱨᱮᱜᱮ ᱢᱮᱱᱟᱜ ᱞᱤᱧᱟ᱾ ᱟᱹᱞᱤᱧ ᱨᱩᱣᱟᱹᱲ ᱦᱩᱭᱩᱜ ᱛᱟᱹᱞᱤᱧᱟ ᱱᱟᱦᱟᱜ᱾ ᱛᱚ ᱜᱟᱯᱟ ᱨᱩᱣᱟᱹᱲ ᱢᱮᱱᱟᱜᱼᱟ, ᱚᱱᱟ ᱠᱷᱟᱹᱛᱤᱨ ᱛᱮ ᱱᱤᱛᱚᱜ ᱟᱨ ᱚᱠᱟ ᱥᱮᱱ ᱦᱚᱸ ᱫᱟᱬᱟᱱ ᱵᱟᱝ ᱠᱟᱛᱮ ᱥᱤᱫᱷᱟ ᱩᱴᱷᱟᱹ ᱟᱹᱞᱤᱧ ᱨᱩᱢ ᱛᱮ, ᱨᱮᱥᱴ ᱠᱚ ᱦᱟᱛᱟᱣ ᱟᱹᱞᱤᱧ, ᱯᱮᱠᱤᱝ ᱟᱹᱞᱤᱧ᱾ ᱱᱚᱝᱠᱟ ᱜᱮ ᱯᱩᱨᱟᱹ ᱟᱹᱞᱤᱧᱟᱜ ᱟᱱᱰᱟᱢᱟᱱ ᱴᱩᱨ ᱯᱩᱨᱟᱹᱯᱩᱨᱤ ᱴᱷᱤᱠ ᱜᱮᱭᱟ, ᱥᱚᱭ ᱥᱚᱭ ᱨᱮ ᱯᱩᱨᱟᱹ ᱨᱟᱹᱥᱠᱟᱹ ᱡᱚᱝᱟ ᱠᱟᱱᱟᱞᱤᱧ᱾ ᱠᱷᱟᱹᱞᱤ ᱠᱨᱩᱡᱽ ᱛᱮᱫ ᱜᱮ ᱠᱟᱹᱴᱤᱡ ᱪᱩᱞᱩᱝ ᱵᱨᱮᱠ ᱛᱟᱦᱮᱸ ᱞᱮᱱᱟ᱾ ᱦᱳᱭ, ᱦᱳᱭ᱾ ᱟᱨ ᱵᱟᱠᱷᱟᱱ ᱜᱚᱴᱟ ᱡᱟᱭᱜᱟ ᱜᱮ ᱢᱚᱥᱛᱤ ᱟᱠᱟᱫ ᱞᱤᱧ᱾ ᱱᱚᱣᱟ ᱵᱷᱤᱰᱤᱭᱳ ᱟᱫᱚ ᱵᱟᱹᱞᱤᱧ ᱥᱮᱬᱟᱭᱮᱫᱼᱟ ᱞᱤᱧ, ᱱᱚᱰᱮ ᱜᱮ ᱢᱩᱪᱟᱹᱫ ᱮᱫᱟ ᱞᱤᱧ᱾ ᱟᱥᱮ ᱵᱷᱤᱰᱤᱭᱳ ᱠᱩᱥᱤ ᱠᱟᱜ ᱯᱮ᱾ ᱢᱟ ᱛᱚᱵᱮ ᱵᱟᱭ ᱵᱟᱭ, ᱴᱟᱴᱟ᱾ ᱡᱚᱛᱚ ᱠᱚᱜᱮ ᱵᱮᱥ ᱨᱮ ᱛᱟᱦᱮᱱ ᱯᱮ ᱟᱨ ᱱᱚᱝᱠᱟ ᱜᱮ ᱟᱯᱮ ᱠᱚᱣᱟᱜ ᱥᱚᱨᱮᱥ ᱫᱩᱞᱟᱹᱲ ᱮᱢ ᱤᱫᱤ ᱞᱤᱧ ᱯᱮ᱾ ᱴᱟᱴᱟ, ᱵᱟᱭ ᱵᱟᱭ᱾